ᱡᱟᱦᱟᱸ ᱞᱮᱠᱟ ᱜᱮᱞᱮ ᱵᱮᱱᱟᱣ ᱠᱟᱜᱼᱟ᱾ आज इतना गुस्सा आ रहा है ना कि बोलिए मत। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮ ᱟᱯᱮ ᱠᱚ ᱥᱟᱢᱟᱝ ᱨᱮ ᱤᱧ ᱥᱮᱴᱮᱨ ᱥᱮᱴᱮᱨᱮᱱ ᱛᱟᱵᱚᱱᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧ ᱫᱚᱧ ᱵᱟᱲᱟᱭ ᱦᱚᱪᱚ ᱵᱚᱱᱟ, ᱛᱮᱦᱮᱧ ᱱᱟᱣᱟ ᱟᱯᱰᱮᱴ ᱱᱤᱭᱮ ᱛᱮᱧ ᱦᱮᱡ ᱟᱠᱟᱱ ᱛᱟᱵᱚᱱᱟ᱾ ᱛᱚ ᱭᱟᱨ ᱜᱟᱛᱮ ᱠᱚ, ᱛᱚ ᱛᱷᱚᱲᱟ ᱫᱷᱮᱭᱟᱱ ᱛᱮᱯᱮ ᱟᱸᱡᱚᱢᱟ ᱟᱨ ᱫᱷᱮᱭᱟᱱ ᱛᱮᱯᱮ ᱧᱮᱞ ᱛᱟᱵᱚᱱᱟ, ᱴᱷᱤᱠ ᱜᱮᱭᱟ? ᱛᱚ ᱭᱟᱨ ᱜᱟᱛᱮ ᱠᱚ, ᱚᱱᱟ ᱯᱟᱹᱦᱤᱞ ᱟᱯᱰᱮᱴ ᱫᱚ ᱦᱩᱭᱩᱜᱚᱜ ᱠᱟᱱ ᱛᱟᱵᱚᱱᱟ ᱥᱚᱱᱤ ᱢᱩᱨᱢᱩ, ᱡᱮᱴᱟ ᱯᱷᱟᱥᱴ ᱵᱷᱤᱰᱤᱭᱳ ᱨᱮᱵᱚᱱ ᱧᱮᱞ ᱠᱮᱫᱮᱭᱟ᱾ ᱦᱮᱸ ᱜᱟᱛᱮ ᱠᱚ, ᱴᱷᱤᱠ ᱜᱮᱯᱮ ᱟᱸᱡᱚᱢ ᱮᱫᱟ, ᱥᱚᱱᱤ ᱢᱩᱨᱢᱩ᱾ ᱥᱚᱱᱤ ᱢᱩᱨᱢᱩ ᱤᱱᱟᱹᱜ ᱠᱟᱡᱟᱠ ᱪᱮᱫᱟᱜ ᱨᱟᱸᱜᱟᱜ ᱠᱟᱱᱟ ᱟᱨ ᱪᱮᱫᱟᱜ, ᱪᱮᱫ ᱠᱷᱟᱹᱛᱤᱨ, ᱚᱠᱚᱭ ᱮᱜᱮᱨ ᱫᱮ ᱠᱟᱱᱟ, ᱪᱮᱫᱟᱜ, ᱪᱮᱫ ᱮ ᱢᱮᱱᱫᱟ, ᱴᱷᱤᱠ ᱜᱮᱭᱟ, ᱪᱮᱫᱟᱜ ᱨᱟᱸᱜᱟᱜ ᱠᱟᱱᱟ, ᱚᱱᱟ ᱥᱚᱴᱷᱤᱠ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱡᱟᱭᱦᱳᱠ, ᱪᱚᱞᱚ ᱛᱟᱦᱞᱮ ᱵᱷᱤᱰᱤᱭᱳ ᱨᱮ ᱠᱚᱱᱴᱤᱱᱤᱭᱩ ᱵᱚᱱ ᱛᱟᱦᱮᱱᱟ, ᱛᱚ ᱛᱟᱨᱯᱚᱨᱮ ᱜᱮ ᱱᱟᱦᱟᱜ ᱵᱚᱱ ᱵᱟᱲᱟᱭ ᱧᱟᱢᱟ ᱥᱚᱱᱤ ᱢᱩᱨᱢᱩ ᱪᱮᱫᱟᱜ ᱨᱟᱸᱜᱟᱜ ᱠᱟᱱᱟ, ᱴᱷᱤᱠ ᱜᱮᱭᱟ? आज इतना गुस्सा आ रहा है ना कि बोलिए मत। रोड में आते वक्त एक साइकिल वाला जा रहे थे, उनका पीछे में थी मैं, वो थूके, तो उनका थूक, मतलब क्या बोले, गाड़ी चलाते वक्त, मतलब कुछ भी साइकिल वो चला रहे थे, तो चलाते चलाते वक्त थूकते हैं ना, तो वो वाला थूक पूरा पीछे छींटा मारता है, तो वो जैसे थूके पूरा मेरा फेस पे उसका थूक छींटा आ गया। इतना गुस्सा लगा ना, बोलिए मत। उनको जाके आगे में बहुत सुनाए, लेकिन जितना भी गुटखा खाने वाले लोग हैं, आप लोग समझ जाइए कि रोड में गाड़ी चलाते वक्त कभी नहीं थूकिएगा। और थूकते हैं तो कभी जैसे जा रहे हैं, अपना राइट साइड मत थूकिए, लेफ्ट साइड थूकिए, या फिर खाइए ही मत ना रोड में जाते वक्त, लोगों को परेशानी होता है। हमेशा ये हादसा मेरे साथ ही हमेशा होता है। बस में बैठते हैं, बस में पीछे आगे वाले थूकते हैं, फिर ऑटो वाला, ऑटो में भी बैठते हैं, ऑटो में ही ऐसे लोग थूकते रहते हैं। जाए तो क्या में जाए, समझ में नहीं आता है। यहाँ तक कि अपना स्कूटी में जा रहे थे, उस वक्त भी ऐसे हादसा हुआ, क्या बोले। और एक तो आज का मौसम ऐसे किया है कि इतना बारिश हुआ आज, एक तो ठंडा है, एक तो अभी रात हो गया, अभी मुझे सर से पूरा नहाना पड़ेगा, दिमाग खराब। ᱛᱚ ᱭᱟᱨ ᱜᱟᱛᱮ ᱠᱚ, ᱥᱮᱠᱮᱱᱰ ᱟᱯᱰᱮᱴ ᱞᱮᱠᱟᱛᱮᱧ ᱟᱹᱜᱩ ᱠᱟᱫᱮᱭᱟ ᱥᱟᱞᱢᱟ ᱫᱤᱫᱤ ᱵᱚᱱ ᱪᱤᱱᱦᱟᱹᱣ ᱠᱟᱫᱮᱭᱟ, ᱯᱤᱝᱠᱤ, ᱟᱥᱚᱞ ᱧᱩᱛᱩᱢ ᱫᱚ ᱥᱟᱞᱢᱟ ᱫᱤᱫᱤ, ᱯᱤᱝᱠᱤ ᱦᱟᱸᱥᱫᱟ ᱠᱟᱱ ᱛᱟᱭᱟ, ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱩᱱᱤ ᱥᱟᱞᱢᱟ ᱫᱤᱫᱤ ᱫᱚ ᱢᱟᱱᱮ ᱩᱱᱤ ᱫᱚᱭ ᱢᱮᱱ ᱦᱚᱪᱚᱭᱮᱫᱟ, ᱢᱟᱱᱮ ᱡᱟᱢᱛᱟᱲᱟ ᱨᱮ, ᱡᱷᱟᱲᱠᱷᱚᱸᱰ ᱨᱮ ᱡᱟᱢᱛᱟᱲᱟ ᱨᱮ, ᱛᱚ ᱚᱱᱟ ᱢᱤᱫᱴᱮᱡ ᱯᱷᱤᱞᱢ ᱨᱤᱞᱤᱡᱚᱜ ᱞᱟᱹᱜᱤᱫ᱾ ᱚᱠᱟ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱡᱩᱨᱤ ᱠᱚ ᱫᱚᱦᱚ ᱟᱠᱟᱫᱼᱟ, ᱴᱷᱤᱠ ᱜᱮᱭᱟ᱾ ᱛᱚ ᱭᱟᱨ ᱚᱱᱟ ᱡᱩᱨᱤ ᱯᱷᱤᱞᱢ ᱨᱤᱞᱤᱡᱚᱜ ᱞᱟᱹᱜᱤᱫ ᱱᱟᱦᱟᱜ, ᱚᱱᱟ ᱨᱤᱞᱤᱡ ᱰᱮᱴ ᱫᱚ ᱦᱩᱭᱩᱜ ᱠᱟᱱᱟ 27 ᱢᱟᱨᱪ 2024, ᱴᱷᱤᱠ ᱜᱮᱭᱟ ᱜᱟᱛᱮ ᱠᱚ᱾ ᱛᱚ ᱜᱟᱛᱮ ᱠᱚ, ᱡᱟᱦᱟᱸᱭ ᱡᱩᱫᱤ ᱧᱮᱞ ᱨᱮᱱᱟᱜ ᱤᱪᱪᱷᱟ ᱢᱮᱱᱟᱜ ᱛᱟᱯᱮᱭᱟ, ᱧᱮᱞ ᱨᱮᱱᱟᱜ ᱢᱟᱱᱮ ᱥᱚᱠ ᱢᱮᱱᱟᱜ ᱛᱟᱯᱮᱭᱟ, ᱛᱟᱦᱚᱞᱮ ᱟᱯᱮ ᱚᱸᱰᱮ 27 ᱛᱟᱹᱨᱤᱠᱷ ᱠᱷᱚᱱ ᱨᱤᱞᱤᱡᱚᱜ ᱠᱟᱱᱟ, ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱪᱚᱞᱚ ᱛᱟᱦᱚᱞᱮ, ᱟᱨ ᱱᱚᱣᱟ ᱡᱩᱨᱤ ᱯᱷᱤᱞᱢ ᱨᱮᱫᱚ ᱞᱤᱰ ᱨᱳᱞ ᱨᱮᱫᱚ ᱢᱮᱱᱟᱜ ᱠᱤᱱᱟ ᱡᱟᱦᱟᱸᱭ ᱫᱚᱵᱚᱱ ᱪᱤᱱᱦᱟᱹᱣ ᱠᱟᱫᱮ ᱯᱤᱝᱠᱤ ᱦᱟᱸᱥᱫᱟ, ᱯᱤᱝᱠᱤ ᱦᱟᱸᱥᱫᱟ ᱟᱨ ᱯᱞᱟᱥ ᱦᱩᱭᱩᱜ ᱠᱟᱱᱟ ᱵᱤᱥᱣᱟᱥ ᱴᱩᱰᱩ, ᱩᱱᱠᱤᱱ ᱫᱚ ᱞᱤᱰ ᱨᱳᱞ ᱨᱮ ᱢᱮᱱᱟᱜ ᱠᱤᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱫᱟ᱾ ᱛᱚ ᱟᱨ ᱥᱟᱶᱛᱮ ᱵᱤᱠᱨᱚᱢ ᱢᱟᱨᱟᱱᱰᱤ ᱦᱚᱸ ᱢᱮᱱᱟᱭ ᱜᱮᱭᱟ, ᱵᱤᱠᱨᱚᱢ ᱢᱟᱨᱟᱱᱰᱤ ᱢᱟᱱᱮ ᱴᱷᱟᱯᱚᱝ ᱴᱩᱰᱩ, ᱡᱮᱴᱟ ᱱᱤᱛᱚᱝ ᱟᱵᱚ ᱛᱟᱞᱟ ᱨᱮᱫᱚ ᱵᱟᱹᱱᱩᱭᱟ ᱱᱮ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ᱾ ᱛᱚ ᱭᱟᱨ ᱱᱚᱣᱟ ᱯᱷᱤᱞᱢ ᱫᱚ ᱧᱮᱞ ᱫᱚ ᱟᱹᱰᱤ ᱡᱟᱹᱨᱩᱲᱤ ᱜᱮᱭᱟ, ᱠᱟᱨᱚᱱ ᱪᱮᱫᱟᱜ ᱥᱮ ᱱᱚᱣᱟ ᱯᱷᱤᱞᱢ ᱨᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱚᱛᱚ ᱠᱤᱪᱷᱩ ᱡᱚᱲᱟᱣ ᱢᱮᱱᱟᱜᱼᱟ᱾ ᱡᱮᱭᱥᱮ ᱱᱚᱜᱼᱚᱭ ᱴᱷᱟᱯᱚᱝ ᱴᱩᱰᱩ ᱤᱱᱟᱹᱜ ᱫᱤᱱ ᱠᱷᱚᱡ ᱮ ᱠᱟᱹᱢᱤ ᱠᱮᱫᱟ, ᱤᱱᱟᱹᱜ ᱫᱤᱱ ᱠᱷᱚᱡ ᱮ ᱠᱟᱹᱢᱤ ᱠᱮᱫᱟ, ᱤᱱᱟᱹᱜ ᱫᱤᱱ ᱠᱟᱹᱢᱤ ᱠᱟᱛᱮ ᱠᱤᱱᱛᱩ ᱟᱵᱚ ᱠᱚ ᱛᱟᱞᱟᱨᱮ ᱱᱤᱛᱚᱝ ᱵᱟᱹᱱᱩᱭᱟ ᱱᱮ᱾ ᱛᱚ ᱩᱱᱤ ᱡᱮ ᱵᱟᱹᱱᱩᱭ ᱛᱟᱵᱚᱱᱟ, ᱤᱱᱟᱹᱜ ᱢᱚᱡᱽ ᱦᱚᱲᱮ ᱛᱟᱦᱮᱸ ᱠᱟᱱᱟ, ᱠᱚᱢᱮᱰᱤ ᱠᱤᱝ, ᱵᱩᱡᱷᱟᱹᱣ ᱠᱟᱱ ᱜᱮᱭᱟ ᱯᱮ, ᱥᱩᱯᱟᱨ ᱥᱴᱟᱨ ᱠᱚᱢᱮᱰᱤ ᱠᱤᱝ ᱮ ᱛᱟᱦᱮᱸ ᱠᱟᱱᱟ ᱥᱟᱱᱛᱟᱲ ᱥᱚᱢᱟᱡᱽ ᱨᱮ, ᱴᱷᱤᱠ ᱜᱮᱭᱟ᱾ ᱛᱚ ᱟᱵᱚ ᱠᱚ ᱛᱟᱞᱟᱨᱮ ᱵᱟᱹᱱᱩᱭᱟ ᱱᱮ, ᱛᱚ ᱚᱱᱟ ᱩᱱᱤ ᱦᱚᱸ ᱥᱟᱶᱛᱮ ᱱᱚᱣᱟ ᱯᱷᱤᱞᱢ ᱨᱮᱯᱮ ᱧᱮᱞ ᱧᱟᱢᱮ ᱛᱟᱵᱚᱱᱟ᱾ ᱛᱚ ᱪᱚᱞᱚ ᱛᱟᱦᱞᱮ ᱭᱟᱨ ᱜᱟᱛᱮ ᱠᱚ, ᱟᱥᱚᱜ ᱠᱟᱹᱱᱟᱹᱧ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱧᱮᱞ ᱟᱯᱮ᱾ ᱟᱨ ᱪᱚᱞᱚ ᱛᱟᱦᱞᱮ ᱠᱟᱹᱴᱤᱡ ᱢᱟᱪᱷᱟ, ᱦᱩᱰᱤᱧ ᱢᱟᱪᱷᱟ ᱢᱤᱫᱴᱮᱡ ᱥᱚᱞᱢᱟ ᱫᱤᱫᱤ ᱪᱮᱫ ᱮ ᱢᱮᱱ ᱦᱚᱪᱚ ᱠᱟᱜᱼᱟ, ᱪᱮᱫ ᱮ ᱨᱚᱲ ᱦᱚᱪᱚ ᱠᱟᱜᱼᱟ, ᱛᱚ ᱚᱱᱟ ᱦᱚᱸᱵᱚᱱ ᱟᱸᱡᱚᱢ ᱩᱛᱟᱹᱨ ᱠᱟᱜᱼᱟ᱾ ᱤᱧ ᱦᱚᱸ ᱵᱟᱨ ᱠᱟᱛᱷᱟᱧ ᱢᱮᱱᱟ ᱡᱮ ᱛᱚ ᱱᱚᱣᱟ ᱢᱩᱵᱷᱤ ᱡᱟᱦᱟᱸ ᱞᱮᱠᱟ ᱜᱮᱞᱮ ᱵᱮᱱᱟᱣ ᱠᱟᱜᱼᱟ, ᱟᱯᱮ ᱴᱷᱮᱱᱤᱧ ᱱᱮᱦᱚᱨᱚᱜᱼᱟ ᱡᱮ ᱱᱚᱣᱟ ᱢᱩᱵᱷᱤ ᱫᱚ ᱧᱮᱞ ᱠᱟᱜ ᱯᱮ᱾ ᱡᱮᱦᱮᱛᱩ ᱵᱤᱠᱨᱚᱢ ᱢᱟᱨᱟᱱᱰᱤᱭᱟᱜ ᱱᱚᱣᱟ ᱢᱩᱪᱟᱹᱫ ᱢᱩᱵᱷᱤ ᱠᱟᱱᱟ, ᱮᱱᱠᱷᱟᱱᱤᱧ ᱟᱥᱚᱜᱼᱟ ᱟᱯᱮ ᱴᱷᱮᱱ ᱡᱮ ᱟᱯᱮ ᱥᱟᱱᱟᱢ ᱦᱚᱲ ᱯᱮ ᱥᱮᱴᱮᱨᱚᱜᱼᱟ᱾ ᱛᱤᱥ? 27/3/2024 ᱠᱷᱚᱱ ᱢᱤᱱᱤ ᱥᱩᱨᱚᱡᱽ ᱡᱟᱢᱛᱟᱲᱟ ᱥᱤᱱᱮᱢᱟ ᱦᱚᱞ ᱨᱮ᱾ ᱤᱧ ᱦᱚᱸᱧ ᱥᱮᱴᱮᱨᱚᱜ ᱠᱟᱱᱟ ᱟᱨ ᱟᱥᱚᱜ ᱤᱧ ᱟᱯᱮ ᱦᱚᱸᱯᱮ ᱥᱮᱴᱮᱨᱚᱜᱼᱟ᱾ ᱠᱚ ᱥᱮᱠᱮᱱᱰ ᱟᱯᱰᱮᱴ ᱢᱟᱯᱮ ᱧᱮᱞ ᱪᱩᱠᱟᱹᱣ ᱠᱮᱫᱟ, ᱛᱚ ᱛᱷᱟᱨᱰ ᱟᱯᱰᱮᱴ, 3 ᱱᱟᱢᱵᱟᱨ ᱟᱯᱰᱮᱴ ᱨᱮ, 3 ᱱᱟᱢᱵᱟᱨ ᱟᱯᱰᱮᱴ ᱨᱮ ᱡᱮ ᱞᱟᱠᱷᱟᱱ ᱫᱟᱫᱟ ᱢᱟᱵᱚᱱ ᱪᱤᱱᱦᱟᱹᱣ ᱠᱟᱫᱮᱭᱟ, ᱞᱟᱠᱷᱟᱱ ᱥᱚᱨᱮᱱ, ᱞᱟᱠᱷᱟᱱ ᱫᱟᱫᱟ, ᱞᱟᱠᱷᱟᱱ ᱥᱚᱨᱮᱱ, ᱛᱚ ᱩᱱᱤ ᱞᱟᱠᱷᱟᱱ ᱥᱚᱨᱮᱱ ᱪᱮᱫ ᱮ ᱢᱮᱱ ᱦᱚᱪᱚ ᱠᱟᱜᱼᱟ ᱱᱚᱣᱟ ᱯᱷᱤᱞᱢ ᱵᱟᱨᱮᱛᱮ, ᱴᱷᱤᱠ ᱜᱮᱭᱟ? ᱨᱟᱹᱥᱠᱟᱹ ᱠᱷᱚᱵᱚᱨᱤᱧ ᱟᱹᱜᱩ ᱠᱟᱜᱼᱟ ᱡᱮ ᱱᱚᱜᱼᱚᱭ ᱫᱟᱨᱟᱭ ᱠᱟᱱ 27 ᱢᱟᱨᱪ 2024 ᱠᱷᱚᱱ ᱡᱟᱢᱛᱟᱲᱟ ᱨᱮᱱᱟᱜ ᱢᱤᱱᱤ ᱥᱚᱨᱳᱡᱽ ᱥᱤᱱᱮᱢᱟ ᱦᱚᱞ ᱨᱮ ᱢᱤᱫᱴᱟᱝ ᱟᱹᱰᱤ ᱱᱟᱯᱟᱭ, ᱟᱹᱰᱤ ᱪᱚᱨᱚᱠ ᱢᱩᱵᱷᱤ ᱦᱤᱡᱩᱜ ᱠᱟᱱᱟ, ᱡᱟᱦᱟᱸ ᱢᱩᱵᱷᱤ ᱨᱮᱭᱟᱜ ᱧᱩᱛᱩᱢ ᱦᱩᱭᱩᱜ ᱠᱟᱱᱟ ᱡᱩᱨᱤ᱾ ᱟᱨ ᱱᱚᱣᱟ ᱢᱩᱵᱷᱤ ᱨᱮ ᱞᱤᱰ ᱠᱮᱨᱮᱠᱴᱟᱨ ᱞᱮᱠᱟᱛᱮ ᱠᱟᱹᱢᱤ ᱟᱠᱟᱫ ᱵᱤᱥᱣᱟᱥ ᱴᱩᱰᱩ, ᱮᱠᱴᱨᱮᱥ ᱠᱟᱱᱟᱭ ᱯᱤᱝᱠᱤ ᱦᱟᱸᱥᱫᱟ, ᱡᱟᱦᱟᱸᱭ ᱫᱚ ᱥᱚᱞᱢᱟ ᱫᱤᱫᱤ ᱢᱮᱱᱛᱮ ᱵᱚ ᱵᱟᱲᱟᱭᱟ᱾ ᱚᱱᱟ ᱥᱟᱶ ᱥᱟᱶᱛᱮ ᱱᱚᱣᱟ ᱨᱮ ᱟᱹᱰᱤ ᱜᱟᱱ ᱮᱠᱴᱚᱨ ᱢᱮᱱᱟᱜ ᱠᱚᱣᱟ, ᱡᱟᱦᱟᱸ ᱛᱟᱞᱟᱨᱮ ᱢᱮᱱᱟᱭᱟ ᱟᱜᱟᱥᱴᱤᱱ ᱦᱟᱸᱥᱫᱟ᱾ ᱟᱨ ᱱᱚᱣᱟ ᱨᱮ ᱰᱟᱭᱨᱮᱠᱥᱚᱱ ᱦᱚᱸ ᱟᱜᱟᱥᱴᱤᱱ ᱫᱟ ᱜᱮ ᱮᱢ ᱟᱠᱟᱫ ᱟᱭ᱾ ᱟᱨ ᱱᱚᱣᱟ ᱯᱷᱤᱞᱢ ᱨᱮᱱᱟᱜ ᱥᱮ ᱱᱚᱣᱟ ᱢᱩᱵᱷᱤ ᱨᱮᱱᱟᱜ ᱢᱤᱫᱴᱟᱝ ᱠᱷᱟᱥ ᱵᱟᱛ ᱱᱚᱣᱟ ᱠᱟᱱᱟ ᱡᱮ ᱱᱚᱣᱟ ᱯᱷᱤᱞᱢ ᱫᱚ ᱟᱵᱚ ᱞᱮᱡᱮᱱᱰ ᱠᱚᱢᱮᱰᱤ ᱠᱤᱝ, ᱡᱟᱦᱟᱸᱭ ᱫᱚ ᱱᱚᱣᱟ ᱫᱷᱟᱹᱨᱛᱤ ᱨᱮ ᱵᱟᱹᱱᱩᱜ ᱟᱠᱟᱫᱮᱭᱟ, ᱵᱤᱠᱨᱚᱢ ᱢᱟᱨᱟᱱᱰᱤ ᱫᱟᱫᱟᱣᱟᱜ ᱢᱩᱪᱟᱹᱫ ᱯᱷᱤᱞᱢ ᱠᱟᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱚᱛᱚ ᱠᱞᱤᱯ ᱵᱚᱱ ᱧᱮᱞ ᱪᱩᱠᱟᱹᱣ ᱠᱮᱫᱟ ᱟᱨ ᱡᱚᱛᱚ ᱵᱷᱤᱰᱤᱭᱳ ᱵᱚᱱ ᱧᱮᱞ ᱠᱮᱫᱟ ᱟᱨ ᱵᱷᱤᱰᱤᱭᱳ ᱵᱚᱱ ᱧᱮᱞ ᱢᱩᱪᱟᱹᱫ ᱠᱮᱫᱟ, ᱟᱥᱚᱜ ᱠᱟᱹᱱᱟᱹᱧ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱛᱚ ᱵᱤᱠᱨᱚᱢ ᱫᱟᱫᱟᱣᱟᱜ ᱟᱨ ᱥᱟᱞᱢᱟ ᱫᱤᱫᱤᱭᱟᱜ ᱟᱨ ᱵᱤᱥᱣᱟᱥ ᱴᱩᱰᱩᱣᱟᱜ ᱡᱮᱴᱟ ᱵᱚᱱ ᱧᱮᱞ ᱠᱮᱫ ᱠᱤᱱᱟ ᱵᱚᱱ ᱵᱷᱤᱰᱤᱭᱳ ᱨᱮ, ᱛᱚ ᱱᱩᱠᱩᱣᱟᱜ ᱢᱟᱱᱮ ᱱᱩᱠᱩ ᱫᱚ ᱢᱮᱱ ᱞᱤᱰ ᱨᱳᱞ ᱨᱮ ᱢᱮᱱᱟᱜ ᱠᱚᱣᱟ᱾ ᱛᱚ ᱱᱩᱠᱩᱣᱟᱜ ᱯᱷᱤᱞᱢ ᱫᱚ ᱧᱮᱞ ᱫᱚ ᱡᱟᱹᱨᱩᱲ ᱜᱮᱭᱟ, ᱠᱟᱨᱚᱱ ᱪᱮᱫᱟᱜ ᱥᱮ ᱢᱟᱱᱮ ᱵᱩᱡᱷᱟᱹᱣᱮᱫ ᱠᱟᱱ ᱜᱮᱭᱟ ᱯᱮ ᱟᱹᱰᱤ ᱢᱟᱨᱮ ᱦᱤᱨᱳ ᱦᱤᱨᱳᱭᱤᱱ ᱠᱟᱱᱟ ᱠᱚ, ᱴᱷᱤᱠ ᱜᱮᱭᱟ᱾ ᱟᱨ ᱵᱩᱡᱷᱟᱹᱣᱮᱫ ᱠᱟᱱ ᱜᱮᱭᱟ ᱯᱮ ᱱᱚᱣᱟ ᱯᱷᱤᱞᱢ ᱫᱚ ᱧᱮᱞ ᱨᱮᱱᱟᱜ ᱫᱚ ᱟᱹᱰᱤ ᱞᱟᱹᱠᱛᱤ ᱠᱟᱱᱟ᱾ ᱠᱟᱨᱚᱱ ᱦᱩᱭᱩᱜ ᱠᱟᱱᱟ ᱟᱵᱚ ᱥᱟᱱᱛᱟᱞ ᱦᱚᱯᱚᱱ ᱡᱩᱫᱤ ᱵᱟᱵᱚᱱ ᱥᱟᱯᱳᱨᱴ ᱟᱠᱚᱣᱟ, ᱛᱟᱦᱞᱮ ᱩᱱᱠᱩ ᱪᱤᱠᱟ ᱛᱮᱠᱚ ᱞᱟᱦᱟᱜᱼᱟ ᱟᱨ ᱪᱤᱠᱟᱛᱮ ᱞᱟᱦᱟ ᱥᱮᱫ ᱠᱚ ᱪᱟᱞᱟᱜᱼᱟ, ᱦᱮᱸ ᱥᱮ ᱵᱟᱝ ᱜᱟᱛᱮ? ᱛᱚ ᱚᱱᱟ ᱛᱮᱜᱤᱧ ᱢᱮᱱᱫᱟ, ᱛᱚ ᱟᱥᱚᱜ ᱠᱟᱹᱱᱟᱹᱧ ᱪᱟᱞᱟᱣ ᱠᱟᱛᱮ ᱡᱚᱛᱚ ᱦᱚᱲ ᱢᱤᱱᱤ ᱥᱩᱨᱚᱡᱽ ᱥᱤᱱᱮᱢᱟ ᱦᱚᱞ ᱨᱮ ᱞᱟᱜᱟᱜ ᱠᱟᱱᱟ ᱚᱱᱟ 27 ᱛᱟᱹᱨᱤᱠᱷ ᱨᱮ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱱᱤᱭᱟᱹ ᱠᱚ ᱢᱮᱱ ᱠᱟᱛᱮ ᱤᱧ ᱢᱩᱪᱟᱹᱫ ᱫᱟ᱾ ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱦᱟᱨ ᱜᱮ᱾